ᱜᱚᱢᱠᱮ, ᱚᱠᱟ ᱨᱮᱱ ᱟᱯᱮ ᱫᱚ ᱱᱟᱦᱟᱜ? ᱢᱮᱡᱚᱜᱽᱲᱟ ᱟᱹᱛᱩ, ᱟᱞᱮ ᱫᱚ ᱱᱚᱰᱮ ᱯᱷᱩᱞᱡᱩᱨᱤ ᱞᱮ ᱦᱮᱡ ᱠᱟᱱᱟ, ᱦᱟᱹᱫᱤ ᱥᱩᱥᱩᱱ᱾ ᱟᱭᱟᱨ ᱛᱮ ᱮᱴᱟᱜ ᱠᱚᱨᱮ ᱦᱚᱸ ᱯᱮ ᱥᱩᱥᱩᱱ ᱯᱮ? ᱦᱳᱭ, ᱥᱮᱱ ᱵᱟᱲᱟ ᱠᱟᱱᱟ᱾ ᱤᱧᱟᱹᱜ ᱧᱩᱛᱩᱢ ᱫᱚ ᱯᱟᱨᱵᱚᱛᱤ ᱠᱤᱥᱠᱩ, ᱟᱹᱛᱩ ᱛᱟᱞᱮ ᱫᱚ ᱯᱷᱩᱞᱡᱩᱨᱤ ᱰᱩᱝᱨᱤ ᱴᱚᱞᱟ᱾ ᱟᱨ ᱱᱚᱰᱮ ᱫᱚ ᱟᱞᱮᱭᱟᱜ ᱜᱮ ᱜᱚᱰᱟ ᱠᱟᱱᱟ, ᱟᱫᱚ ᱟᱞᱮ ᱜᱮᱞᱮ ᱯᱟᱛᱟᱭᱟ ᱱᱚᱰᱮ ᱫᱚ᱾ 5 minutes later. ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱥᱟᱭᱟᱹᱧ ᱯᱟᱞᱮᱱ ᱟᱯᱮ ᱦᱚᱸ ᱟᱹᱰᱤ ᱱᱟᱯᱟᱭ ᱨᱮᱜᱮ ᱢᱮᱱᱟᱜ ᱯᱮᱭᱟ᱾ ᱟᱨ ᱡᱟᱭᱦᱳᱠ, ᱤᱧ ᱦᱚᱸ ᱟᱯᱮ ᱠᱚᱣᱟᱜ ᱫᱟᱭᱟ ᱫᱩᱞᱟᱹᱲ ᱟᱨ ᱪᱟᱸᱫᱚ ᱵᱚᱸᱜᱟ ᱦᱟᱜ ᱫᱟᱭᱟ ᱫᱩᱞᱟᱹᱲ ᱛᱮ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱟᱨ ᱢᱤᱫᱴᱤᱡ ᱡᱟᱭᱜᱟᱧ ᱦᱮᱡ ᱟᱠᱟᱱᱟ ᱱᱟᱦᱟᱜ᱾ ᱱᱚᱣᱟ ᱫᱚ ᱯᱚᱴᱠᱟ ᱯᱨᱚᱠᱷᱚᱸᱰ ᱠᱷᱚᱱᱟᱜ ᱦᱟᱨᱱᱟ ᱯᱚᱧᱪᱟᱭᱮᱛ ᱨᱮ ᱱᱟᱦᱟᱜ ᱤᱧ ᱦᱮᱡ ᱥᱮᱴᱮᱨ ᱟᱠᱟᱱᱟ᱾ ᱟᱨ ᱱᱚᱰᱮᱱᱟᱜ ᱟᱹᱛᱩ ᱫᱚ ᱢᱮᱱ ᱞᱮᱠᱷᱟᱱ ᱫᱚ ᱯᱷᱩᱞᱡᱷᱩᱨᱤ ᱱᱟᱦᱟᱜ᱾ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ ᱟᱨ ᱢᱟᱲᱟᱝ ᱥᱮᱫ ᱤᱧ ᱧᱮᱞ ᱦᱚᱪᱚᱭᱮᱫ ᱯᱮ᱾ ᱱᱚᱰᱮᱱᱟᱜ ᱛᱤᱱᱟᱹᱜ ᱜᱟᱱ ᱯᱨᱳᱜᱨᱟᱢ ᱱᱟᱦᱟᱜ ᱠᱚ ᱩᱥᱮᱱ ᱟᱠᱟᱫᱼᱟ ᱱᱟᱦᱟᱜ, ᱟᱨ ᱥᱯᱳᱨᱴ ᱠᱚ ᱪᱮ ᱮᱱᱮᱡ ᱥᱮᱨᱮᱧ ᱠᱚ᱾ ᱛᱚ ᱴᱷᱤᱠ ᱜᱮᱭᱟ, ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱚᱵᱮ, ᱢᱟᱲᱟᱝ ᱥᱮᱫ ᱱᱟᱦᱟᱜ ᱧᱮᱞ ᱦᱚᱪᱚᱭᱮᱫ ᱯᱮᱭᱟ᱾ ᱛᱚ ᱯᱷᱟᱭᱱᱟᱞᱤ ᱱᱤᱛᱚᱜ ᱫᱚ ᱠᱩᱞᱦᱤ ᱛᱮ ᱱᱟᱦᱟᱜ ᱢᱤᱱᱟᱹᱧᱟ, ᱟᱠᱚᱣᱟᱜ ᱡᱟᱦᱟᱸ ᱱᱚᱰᱮ ᱯᱷᱩᱞᱡᱷᱩᱨᱤ ᱟᱹᱛᱩ ᱨᱮᱭᱟᱜ ᱠᱩᱞᱦᱤ ᱨᱮ ᱱᱟᱦᱟᱜ᱾ ᱟᱨ ᱱᱚᱜᱼᱚᱭ ᱱᱚᱝᱠᱟ ᱰᱮᱠᱳᱨᱮᱴ ᱯᱮ ᱧᱮᱞᱮᱜᱼᱟ, ᱥᱟᱡᱟᱣ ᱱᱟᱦᱟᱜ᱾ ᱟᱨ ᱚᱱᱛᱮ ᱨᱮ ᱮᱱᱮᱡ ᱱᱟᱦᱟᱜ ᱠᱚ ᱮᱛᱚᱦᱚᱵ ᱩᱛᱟᱹᱨ ᱟᱠᱟᱫᱼᱟ ᱚᱱᱛᱮ ᱨᱮᱦᱚᱸ ᱠᱩᱞᱦᱤ ᱨᱮ᱾ ᱟᱨ ᱱᱚᱰᱮ ᱱᱟᱦᱟᱜ ᱡᱟᱦᱟᱸ ᱱᱚᱰᱮ ᱛᱤᱸᱜᱩ ᱠᱚ ᱧᱮᱞᱮᱫ ᱠᱚᱣᱟ ᱱᱟᱦᱟᱜ, ᱟᱨ ᱱᱚᱰᱮ ᱫᱚ ᱱᱚᱰᱮ ᱨᱮᱱ ᱠᱟᱱ ᱜᱮᱭᱟ ᱠᱚ ᱱᱟᱦᱟᱜ, ᱯᱷᱩᱞᱡᱷᱩᱨᱤ ᱟᱹᱛᱩ ᱨᱮᱱ ᱜᱮ᱾ ᱟᱠᱚᱭᱤᱡ ᱱᱮᱣᱛᱟ ᱯᱮᱲᱟ ᱱᱟᱦᱟᱜ ᱱᱚᱰᱮ ᱦᱮᱡ ᱥᱮᱴᱮᱨ ᱟᱠᱟᱱᱟᱭ, ᱛᱚ ᱩᱱᱤ ᱠᱚ ᱫᱟᱨᱟᱢ ᱫᱟᱜᱮ ᱠᱟᱱᱟ᱾ ᱥᱯᱳᱨᱴ ᱫᱷᱟᱢᱟᱠᱟ ᱢᱮᱱᱟᱜᱼᱟ᱾ ᱱᱚᱣᱟ ᱨᱮ ᱢᱮᱱᱟᱜᱼᱟ ᱵᱚᱛᱚᱞ ᱨᱮ ᱫᱟᱜ ᱯᱮᱨᱮᱡ᱾ ᱱᱚᱰᱮᱱᱟᱜ ᱟᱹᱰᱤ ᱜᱟᱱ ᱠᱚᱲᱟ ᱥᱟᱞᱟᱜ ᱧᱟᱯᱟᱢ᱾ ᱟᱹᱛᱩ ᱫᱤᱥᱚᱢ ᱞᱟᱹᱭ ᱧᱚᱜ ᱢᱮ᱾ ᱟᱵᱚ ᱟᱹᱛᱩ ᱫᱚ ᱯᱟᱦᱟᱲᱯᱩᱨ᱾ ᱟᱪᱪᱷᱟ, ᱯᱟᱦᱟᱲᱯᱩᱨ᱾ ᱦᱳᱭ, ᱯᱟᱦᱟᱲᱯᱩᱨ᱾ ᱡᱟᱦᱟᱸ ᱛᱤᱱᱟᱹᱜ ᱜᱮ ᱢᱮᱱᱟᱜ ᱯᱮ, ᱡᱚᱛᱚ ᱯᱟᱦᱟᱲᱯᱩᱨ ᱨᱮᱱ ᱜᱮ ᱥᱮ? ᱦᱳᱭ, ᱡᱚᱛᱚ ᱡᱟᱦᱟᱸ ᱛᱤᱱᱟᱹᱜ ᱢᱮᱱᱟᱜ ᱞᱮᱭᱟ, ᱡᱚᱛᱚ ᱯᱟᱦᱟᱲᱯᱩᱨ ᱨᱮᱱ ᱜᱮ᱾ ᱱᱚᱰᱮ ᱪᱮᱠᱤᱝ ᱞᱮ ᱦᱮᱡ ᱞᱮᱱᱟ ᱛᱟᱦᱮᱸᱱ, ᱟᱫᱚ ᱢᱤᱫᱴᱤᱡ ᱞᱮ ᱮᱢ ᱞᱮᱫ ᱛᱟᱦᱮᱸᱱ, ᱟᱫᱚ ᱚᱱᱟ ᱪᱤᱠᱟᱹ, ᱢᱟᱱᱮ, ᱠᱤᱥᱢᱚᱛ ᱨᱮᱱᱟᱜ ᱠᱷᱮᱞ ᱠᱟᱱᱟ, ᱢᱟᱱᱮ, ᱦᱟᱨᱟᱣ ᱮᱱᱟᱞᱮ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱱᱚᱰᱮ ᱪᱮᱫ ᱞᱮᱠᱟ ᱯᱟᱛᱟ ᱢᱟ ᱱᱟᱦᱟᱜ ᱟᱹᱣᱨᱤ ᱮᱦᱚᱵ ᱩᱛᱟᱹᱨᱚᱜᱼᱟ ᱱᱟᱦᱟᱜ? ᱦᱳᱭ, ᱯᱟᱛᱟ ᱢᱟ ᱟᱹᱣᱨᱤ ᱮᱦᱚᱵ ᱩᱛᱟᱹᱨᱚᱜᱼᱟ᱾ ᱧᱮᱞ ᱟᱵᱚ ᱡᱚᱛᱚ ᱦᱚᱲ ᱜᱮ᱾ ᱦᱳᱭ, ᱡᱚᱛᱚ ᱦᱚᱲ ᱜᱮ᱾ ᱨᱟᱹᱥᱠᱟᱹ ᱵᱩᱡᱷᱟᱹᱜ ᱠᱟᱱᱟ ᱪᱮ ᱵᱟᱝ? ᱨᱟᱹᱥᱠᱟᱹ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱤᱠᱟᱹᱛᱮ ᱱᱤᱛᱚᱜ ᱠᱚ ᱦᱮᱡ ᱵᱟᱲᱟᱜ ᱠᱟᱱᱟ ᱦᱚᱲ ᱠᱚᱦᱚᱸ᱾ ᱦᱳᱭ᱾ ᱴᱷᱤᱠ ᱜᱮᱭᱟ ᱵᱮᱴᱟ, ᱢᱟ ᱛᱚᱵᱮ᱾ ᱦᱮᱸ, ᱴᱷᱤᱠ ᱜᱮᱭᱟ᱾ ᱟᱨ ᱢᱤᱫᱴᱤᱡ ᱠᱟᱛᱷᱟ ᱱᱟᱜ ᱵᱟᱹᱧ ᱞᱟᱹᱭ ᱠᱟᱜ ᱯᱮᱭᱟ᱾ ᱱᱚᱰᱮ ᱟᱹᱰᱤ ᱢᱟᱨᱟᱝ ᱵᱮᱱᱟᱨ ᱱᱟᱜ ᱯᱮ ᱧᱮᱧᱟᱢ ᱛᱟᱵᱚᱱᱟ᱾ ᱟᱨ ᱧᱮᱞ ᱠᱟᱛᱮ ᱱᱟᱜ ᱟᱯᱮ ᱛᱮᱜᱮ ᱯᱮ ᱴᱷᱤᱠᱟᱹᱭᱮᱫᱼᱟ ᱡᱮ ᱪᱮᱫ ᱤᱧ ᱞᱟᱹᱭ ᱟᱯᱮ ᱞᱟᱹᱜᱤᱫ ᱱᱟᱜ᱾ ᱟᱨ ᱡᱩᱫᱤ ᱵᱟᱯᱮ ᱴᱷᱤᱠᱟᱹᱭᱮᱫᱼᱟ ᱛᱚᱧ ᱞᱟᱹᱭ ᱟᱯᱮ ᱠᱟᱱᱟ᱾ ᱟᱨ ᱱᱚᱰᱮ ᱱᱟᱦᱟᱜ ᱛᱮᱦᱮᱧ ᱢᱟ 28 ᱛᱟᱹᱨᱤᱠᱷ ᱠᱟᱱᱟ᱾ ᱟᱨ ᱛᱮᱦᱮᱧ ᱫᱚ ᱱᱟᱦᱟᱜ ᱜᱟᱞᱣᱟᱱ ᱵᱤᱨ ᱱᱟᱦᱟᱜ ᱱᱚᱰᱮ ᱢᱮᱱᱟᱜᱼᱟ, ᱥᱮᱬᱟ ᱯᱟᱨᱫᱟ ᱨᱮ ᱱᱟᱦᱟᱜ, ᱯᱟᱨᱫᱟ ᱯᱷᱤᱞᱢ ᱱᱟᱦᱟᱜ, ᱜᱟᱞᱣᱟᱱ ᱵᱤᱨ, ᱡᱟᱦᱟᱸ ᱜᱟᱞᱣᱟᱱ ᱜᱷᱟᱹᱴᱤ ᱨᱮ ᱥᱟᱹᱦᱤᱫ ᱠᱟᱱᱟᱭ ᱜᱚᱱᱮᱥ ᱦᱟᱸᱥᱫᱟᱜ ᱱᱟᱦᱟᱜ᱾ ᱛᱚ ᱩᱱᱤᱭᱟᱜ ᱡᱤᱣᱱᱤ ᱠᱟᱹᱦᱱᱤ ᱱᱟᱦᱟᱜ ᱢᱮᱱᱟᱜᱼᱟ, ᱡᱟᱦᱟᱸ ᱜᱟᱞᱣᱟᱱ ᱵᱤᱨ ᱱᱟᱦᱟᱜ᱾ ᱛᱚ ᱚᱱᱟᱜᱮ ᱱᱟᱦᱟᱜ ᱛᱮᱦᱮᱧ ᱱᱟᱦᱟᱜ ᱱᱚᱰᱮ ᱩᱪᱷᱟᱹᱱᱚᱜ ᱞᱟᱹᱜᱤᱫ᱾ ᱟᱨ ᱱᱚᱜᱼᱚᱭ ᱱᱚᱝᱠᱟ ᱟᱹᱰᱤ ᱢᱟᱨᱟᱝ ᱯᱳᱥᱴᱟᱨ ᱱᱚᱰᱮ ᱠᱚ ᱞᱟᱜᱟᱣ ᱟᱠᱟᱫᱼᱟ ᱱᱟᱦᱟᱜ᱾ ᱟᱨ ᱱᱚᱣᱟ ᱫᱚ ᱟᱠᱚ ᱠᱩᱞᱦᱤ ᱠᱟᱱᱟ ᱱᱟᱦᱟᱜ᱾ ᱟᱨ ᱚᱱᱟ ᱠᱚᱨᱮ ᱱᱟᱦᱟᱜ ᱯᱳᱥᱴᱟᱨ ᱠᱚ ᱪᱤᱯᱠᱟᱹᱣ ᱟᱠᱟᱫᱼᱟ ᱱᱟᱦᱟᱜ᱾ ᱛᱚ ᱛᱤᱱᱟᱹᱜ ᱱᱟᱦᱟᱜ ᱠᱚ ᱵᱷᱤᱲᱚᱜ ᱠᱟᱱᱟ, ᱛᱤᱱᱟᱹᱜ ᱫᱚ ᱵᱟᱝ ᱜᱮ ᱱᱟᱦᱟᱜ᱾ ᱛᱚ ᱚᱱᱟ ᱢᱟ ᱱᱟᱦᱟᱜ ᱟᱵᱚ ᱵᱟᱵᱚ ᱢᱮᱱ ᱠᱮᱭᱟ ᱱᱟᱦᱟᱜ᱾ ᱡᱩᱫᱤ ᱵᱚ ᱦᱤᱡᱩᱜᱼᱟ ᱱᱟᱦᱟᱜ ᱱᱚᱰᱮ ᱱᱟᱦᱟᱜ ᱧᱮᱧᱮᱞ ᱱᱟᱦᱟᱜ, ᱮᱱᱠᱷᱟᱱ ᱱᱤᱦᱟᱹᱛᱤ ᱱᱟᱦᱟᱜ ᱤᱧ ᱞᱟᱹᱭ ᱟᱯᱮᱭᱟ ᱱᱟᱦᱟᱜ ᱡᱮ ᱛᱤᱱᱟᱹᱜ ᱠᱚ ᱵᱷᱤᱲ ᱮᱱᱟ ᱢᱮᱱᱛᱮ, ᱫᱮᱠᱷᱟᱣ ᱟᱯᱮᱭᱟ᱾ ᱛᱚ ᱴᱷᱤᱠ ᱜᱮᱭᱟ, ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ 5 minutes later. Finally ᱧᱮᱞ ᱫᱟᱲᱮᱧ ᱠᱟᱱᱟ ᱯᱮ᱾ ᱟᱨ ᱱᱤᱛᱚᱜ ᱫᱚ ᱱᱟᱦᱟᱜ ᱜᱚᱰᱟ ᱨᱮᱭᱟᱜ ᱯᱩᱨᱟᱹ ᱛᱟᱞᱟ ᱨᱮ ᱱᱟᱦᱟᱜ ᱦᱮᱡ ᱥᱮᱴᱮᱨ ᱩᱛᱟᱹᱨ ᱟᱠᱟᱱᱟ ᱱᱟᱦᱟᱜ᱾ ᱱᱚᱰᱮ ᱱᱟᱦᱟᱜ, ᱟᱨ ᱱᱚᱰᱮ ᱫᱚ ᱢᱤᱫᱴᱮᱡ ᱵᱩᱰᱷᱤ ᱜᱟᱹᱲᱤ ᱮᱱᱮᱡ ᱠᱟᱱᱟ ᱱᱟᱦᱟᱜ᱾ ᱛᱚ ᱫᱮᱞᱟ ᱥᱩᱨ ᱠᱷᱚᱱ ᱜᱮᱵᱚᱱ ᱧᱮᱞ ᱠᱚᱣᱟ᱾ ᱥᱯᱳᱨᱴᱥ ᱯᱨᱳᱜᱨᱟᱢ ᱢᱮᱱᱟᱜᱼᱟ᱾ ᱟᱯᱮ ᱠᱚᱴᱷᱮᱱ ᱱᱮᱦᱚᱨ ᱡᱮ ᱜᱟᱯᱟ ᱥᱮᱛᱟᱜ 10-11 ᱵᱟᱡᱮ ᱠᱚᱨᱮ ᱠᱷᱚᱱ ᱜᱮ ᱥᱯᱳᱨᱴᱥ ᱯᱨᱳᱜᱨᱟᱢ ᱫᱷᱟᱢᱟᱠᱟ ᱢᱮᱱᱟᱜᱼᱟ᱾ ᱡᱚᱛᱚ ᱠᱚ ᱦᱮᱡ ᱠᱟᱛᱮ ᱥᱯᱳᱨᱴᱥ ᱨᱮ ᱢᱤᱫᱴᱟᱝ ᱵᱤᱥᱮᱥ ᱠᱚ ᱮᱱᱮᱡ ᱥᱟᱱᱟ ᱠᱮᱫᱮᱭᱟ, ᱟᱫᱚ ᱮᱱᱮᱡ ᱠᱟᱱᱟᱭ ᱛᱟᱵᱚᱱᱟ᱾ ᱛᱚ ᱱᱚᱜᱼᱚᱭ ᱱᱚᱝᱠᱟ ᱱᱟᱜ ᱵᱷᱤᱛᱤᱨ ᱨᱮ ᱩᱛᱟᱹᱨ ᱢᱤᱱᱟᱹᱧᱟ ᱱᱟᱜ, ᱟᱨ ᱨᱚᱲ ᱢᱟ ᱡᱟᱹᱥᱛᱤ ᱵᱟᱭ ᱟᱸᱡᱚᱢ ᱫᱷᱟᱨᱟᱜ ᱠᱟᱱᱟ ᱱᱟᱜ, ᱟᱨ ᱟᱹᱰᱤ ᱮᱠᱥᱟᱭᱴᱮᱰ, ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱨ ᱮᱱᱮᱡ ᱯᱩᱨᱟᱹ ᱪᱟᱹᱞᱩ ᱟᱠᱟᱱᱟ ᱥᱮ ᱪᱮᱫ ᱠᱟᱱᱟ, ᱩᱱᱟᱹᱜ ᱢᱟ ᱵᱟᱹᱧ ᱴᱷᱤᱠᱟᱹᱭᱮᱫᱼᱟ᱾ ᱛᱚ ᱟᱯᱮ ᱦᱚᱸ ᱱᱟᱜ ᱯᱮ ᱧᱮᱞ ᱫᱟᱲᱮᱭᱟᱜ ᱠᱟᱱᱟ ᱟᱨ ᱯᱮ ᱴᱷᱤᱠᱟᱹᱭᱮᱫ ᱜᱮᱭᱟ ᱱᱟᱜ ᱯᱟᱞᱮ, ᱵᱟᱦᱟ ᱮᱱᱮᱡ ᱠᱚ ᱪᱮ ᱵᱩᱰᱷᱤ ᱜᱟᱹᱲᱤ ᱮᱱᱮᱡ ᱠᱚ᱾ ᱟᱨ ᱚᱱᱮ ᱱᱟᱜ ᱨᱚᱲ ᱵᱟᱭ ᱟᱸᱡᱚᱢ ᱫᱷᱟᱨᱟᱜ ᱠᱟᱱᱟ ᱱᱟᱜ᱾ ᱛᱚ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱮᱠᱥᱟᱭᱴᱮᱰ ᱢᱤᱱᱟᱹᱧᱟ᱾ ᱧᱮᱞ ᱠᱟᱛᱮ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ ᱪᱮ ᱵᱟᱝ ᱜᱮ, ᱠᱚᱢᱮᱱᱴ ᱠᱟᱛᱮ ᱱᱟᱜ ᱞᱟᱹᱭ ᱯᱮ᱾ ᱯᱮᱲᱟ ᱦᱚᱲ ᱠᱚ ᱥᱟᱞᱟᱜ ᱢᱤᱫ ᱵᱟᱨ ᱯᱚᱫ ᱤᱧ ᱨᱚᱯᱚᱲ ᱦᱚᱪᱚ ᱯᱮᱭᱟ ᱱᱟᱜ᱾ ᱱᱚᱰᱮ ᱱᱟᱜ ᱫᱤᱫᱤ ᱛᱟᱠᱚ ᱢᱮᱱᱟᱜ ᱠᱚᱣᱟ, ᱛᱚ ᱠᱩᱞᱤ ᱠᱚᱣᱟ ᱵᱚᱱ ᱚᱠᱟ ᱨᱮᱱ ᱠᱟᱱᱟ ᱠᱚ ᱱᱟᱜ ᱟᱨ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ᱾ ᱛᱚ ᱫᱤᱫᱤ ᱡᱚᱦᱟᱨ ᱜᱮ᱾ ᱤᱧᱟᱹᱜ ᱧᱩᱛᱩᱢ ᱫᱚ ᱯᱟᱨᱵᱚᱛᱤ ᱠᱤᱥᱠᱩ᱾ ᱟᱹᱛᱩ ᱛᱟᱞᱮ ᱫᱚ ᱯᱷᱩᱞᱡᱷᱩᱨᱤ ᱰᱩᱝᱨᱤ ᱴᱚᱞᱟ᱾ ᱟᱨ ᱱᱚᱰᱮ ᱫᱚ ᱟᱞᱮᱭᱟᱜ ᱜᱮ ᱜᱚᱰᱟ ᱠᱟᱱᱟ, ᱟᱫᱚ ᱟᱞᱮ ᱜᱮᱞᱮ ᱯᱟᱛᱟᱭᱟ ᱱᱚᱰᱮ ᱫᱚ᱾ ᱮᱱᱠᱷᱟᱱ ᱡᱟᱣ ᱠᱷᱚᱱ ᱜᱮ ᱱᱚᱰᱮ ᱢᱟ ᱯᱟᱛᱟ ᱢᱟ ᱵᱤᱱ ᱧᱮᱞ ᱟᱠᱟᱫ ᱜᱮᱭᱟ? ᱦᱳᱭ, ᱡᱟᱣ ᱠᱷᱚᱱ ᱜᱮ ᱱᱚᱰᱮ ᱯᱟᱛᱟ ᱫᱚᱞᱮ ᱧᱮᱞ ᱟᱠᱟᱫᱼᱟ᱾ ᱟᱨ ᱱᱮᱥ ᱪᱮᱫ ᱞᱮᱠᱟ, ᱛᱤᱱᱟᱹᱜ ᱵᱷᱤᱲ ᱵᱩᱡᱷᱟᱹᱜ ᱠᱟᱱᱟ? ᱱᱮᱥ ᱫᱚ ᱟᱹᱰᱤ ᱨᱚᱢᱚᱡᱽ ᱜᱮ ᱵᱩᱡᱷᱟᱹᱜ ᱠᱟᱱᱟ, ᱫᱚᱢᱮ ᱵᱷᱤᱲ ᱵᱷᱟᱲ ᱠᱚ ᱵᱩᱡᱷᱟᱹᱜ ᱠᱟᱱᱟ᱾ ᱟᱨ ᱡᱟᱣ ᱠᱷᱚᱱ ᱟᱹᱰᱤ ᱨᱟᱹᱥᱠᱟᱹ ᱜᱮ᱾ ᱦᱳᱭ, ᱡᱟᱣ ᱠᱷᱚᱱ ᱫᱤᱫᱤ ᱠᱚ ᱧᱟᱢ ᱟᱠᱟᱫ ᱠᱚᱣᱟ, ᱟᱫᱚ ᱚᱠᱟ ᱠᱷᱚᱱ ᱠᱚ ᱦᱮᱡ ᱟᱠᱟᱱᱟ, ᱛᱚ ᱠᱩᱞᱤ ᱧᱚᱜᱮᱫ ᱠᱚᱣᱟᱧ ᱱᱟᱜ᱾ ᱛᱚ ᱫᱤᱫᱤ, ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱡᱟᱹᱱᱩᱢᱰᱤ ᱠᱷᱚᱱᱟᱜ ᱞᱮ ᱦᱮᱡ ᱟᱠᱟᱱᱟ᱾ ᱟᱪᱪᱷᱟ, ᱡᱟᱹᱱᱩᱢᱰᱤ᱾ ᱟᱨ ᱱᱚᱝᱠᱟ ᱜᱮ ᱱᱚᱰᱮ ᱡᱟᱣ ᱜᱮᱯᱮ ᱦᱤᱡᱩᱜᱼᱟ ᱪᱮ ᱵᱟᱝ? ᱦᱳᱭ, ᱟᱞᱮ ᱡᱟᱣ ᱜᱮᱞᱮ ᱦᱤᱡᱩᱜ ᱟᱞᱮ᱾ ᱟᱪᱪᱷᱟ, ᱟᱪᱪᱷᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱪᱮ ᱵᱟᱝ? ᱦᱳᱭ, ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱩᱱᱫᱤᱱ ᱦᱚᱸᱯᱮ ᱦᱮᱡ ᱵᱟᱲᱟᱜ ᱜᱮᱭᱟ ᱱᱚᱰᱮ ᱫᱚ? ᱦᱳᱭ, ᱦᱳᱭ, ᱱᱚᱰᱮ ᱜᱮ ᱡᱟᱱᱟᱢ ᱚᱲᱟᱜ ᱛᱟᱞᱮᱭᱟ᱾ ᱱᱚᱰᱮ ᱜᱮ? ᱦᱳᱭ᱾ ᱟᱹᱰᱤ ᱱᱟᱯᱟᱭ ᱫᱤᱱ᱾ ᱦᱚᱸ᱾ ᱢᱟ ᱛᱚᱵᱮ, ᱛᱚ ᱱᱚᱰᱮ ᱱᱟᱜ ᱵᱤᱴᱤ ᱛᱟᱠᱚ ᱢᱮᱱᱟᱜ ᱠᱚᱣᱟ, ᱠᱩᱞᱤ ᱧᱚᱜ ᱠᱚᱣᱟ ᱟᱵᱚ ᱚᱠᱟᱨᱮᱱ ᱠᱟᱱᱟ ᱠᱚ, ᱟᱨ ᱱᱚᱰᱮ ᱯᱟᱛᱟ ᱧᱮᱞ ᱠᱚ ᱦᱮᱡ ᱟᱠᱟᱱᱟ ᱱᱟᱜ᱾ ᱛᱚ ᱵᱤᱴᱤ, ᱚᱠᱟᱨᱮᱱ ᱠᱟᱱᱟ ᱱᱟᱜ ᱯᱮ? ᱯᱷᱩᱞᱡᱷᱩᱨᱤ᱾ ᱛᱚ ᱫᱤᱫᱤ, ᱡᱚᱦᱟᱨ ᱜᱮ᱾ ᱵᱤᱴᱤ, ᱚᱠᱟ ᱠᱷᱚᱱ ᱟᱯᱮ ᱫᱚ? ᱟᱞᱮ ᱯᱩᱣᱟᱹᱨᱤ ᱠᱷᱚᱱᱟᱜ ᱞᱮ ᱦᱤᱡᱩᱜ ᱠᱟᱱᱟ᱾ ᱯᱟᱛᱟ ᱧᱮᱞ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱰᱮ ᱡᱟᱣ ᱯᱮ ᱦᱤᱡᱩᱜ ᱜᱮᱭᱟ ᱪᱮ ᱵᱟᱝ? ᱦᱳᱭ, ᱡᱟᱣ ᱠᱷᱚᱱᱟᱜ ᱜᱮᱞᱮ ᱦᱤᱡᱩᱜᱼᱟ᱾ ᱱᱚᱰᱮ ᱱᱟᱜ ᱵᱤᱴᱤ ᱛᱟᱠᱚ ᱢᱮᱱᱟᱜ ᱠᱚᱣᱟ, ᱠᱩᱞᱤ ᱧᱚᱜ ᱠᱚᱣᱟ ᱟᱵᱚ ᱚᱠᱟᱨᱮᱱ ᱠᱟᱱᱟ ᱠᱚ ᱟᱨ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ᱾ ᱱᱚᱰᱮ ᱱᱟᱜ ᱵᱤᱴᱤ ᱛᱟᱠᱚ ᱛᱟᱦᱮᱸ ᱠᱟᱱᱟ ᱠᱚ, ᱩᱱᱠᱩ ᱱᱟᱜ ᱤᱧ ᱠᱩᱞᱤᱭᱮᱫ ᱠᱚ ᱛᱟᱦᱮᱸᱱ, ᱛᱚ ᱵᱟᱠᱚ ᱨᱚᱲ ᱠᱟᱱᱟ, ᱢᱚᱛᱞᱚᱵ ᱵᱟᱠᱚ ᱞᱟᱹᱭᱮᱫᱼᱟ᱾ ᱛᱚ ᱴᱷᱤᱠ ᱜᱮᱭᱟ, ᱠᱳᱭ ᱴᱮᱱᱥᱚᱱ ᱵᱟᱝᱜᱮ, ᱵᱟᱠᱚ ᱞᱟᱹᱭᱮᱫᱼᱟ᱾ ᱡᱟᱦᱟᱱᱟᱜ ᱫᱚ ᱛᱷᱚᱲᱤ ᱥᱮ ᱠᱩᱞᱤᱭᱮᱫ ᱯᱮᱭᱟ, ᱤᱱᱠᱟᱹ ᱟᱹᱛᱩ ᱞᱟᱹᱭ ᱠᱟᱛᱮ ᱠᱷᱟᱱ ᱟᱨ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ ᱤᱱᱟᱹᱜᱮ ᱚᱱᱟ᱾ ᱛᱚ ᱴᱷᱤᱠ ᱜᱮᱭᱟ, ᱱᱳ ᱯᱨᱚᱵᱞᱮᱢ, ᱟᱵᱚ ᱫᱚ ᱵᱟᱠᱚ ᱨᱚᱲ ᱠᱟᱱ ᱫᱚ᱾ ᱟᱹᱰᱤ ᱜᱟᱱ ᱢᱟᱱᱮ ᱡᱚᱛᱚ ᱚᱲᱟᱜ ᱥᱮᱫ ᱜᱮᱠᱚ ᱪᱟᱞᱟᱣ ᱤᱫᱤᱜ ᱠᱟᱱᱟ ᱱᱟᱜ᱾ ᱟᱨ ᱴᱟᱭᱤᱢ ᱠᱚ ᱟᱹᱰᱤ ᱜᱟᱱ ᱵᱮᱲᱟ ᱦᱩᱭ ᱤᱫᱤᱭᱮᱱᱟ ᱟᱨ ᱡᱟᱭᱜᱟ ᱠᱚᱦᱚᱸ ᱯᱩᱨᱟᱹ ᱠᱷᱟᱹᱞᱤᱭᱮᱱᱟ ᱱᱟᱜ᱾ ᱟᱨ ᱱᱤᱛᱚᱜ ᱫᱚ ᱚᱲᱟᱜ ᱥᱮᱫ ᱜᱮ ᱪᱟᱞᱟᱣ ᱦᱩᱭᱩᱜ ᱠᱟᱱᱟ ᱱᱟᱜ᱾ ᱱᱮ ᱱᱤᱱᱟᱹᱜ ᱜᱮ ᱯᱮᱲᱟ ᱦᱚᱲ ᱠᱚ ᱥᱟᱞᱟᱜ ᱤᱧ ᱨᱚᱯᱚᱲ ᱦᱚᱪᱚ ᱠᱮᱫ ᱯᱮᱭᱟ ᱠᱚᱢ ᱫᱷᱟᱨᱟ ᱜᱮ᱾ ᱟᱨ ᱪᱮᱫ ᱞᱮᱠᱟ ᱵᱷᱤᱰᱤᱭᱳ ᱠᱚᱯᱮ ᱵᱩᱡᱷᱟᱹᱣ ᱠᱮᱫ ᱛᱟᱵᱚᱱ, ᱚᱱᱟᱜᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱥᱯᱳᱨᱴ ᱫᱚ ᱱᱟᱜ ᱜᱟᱯᱟ ᱦᱟᱸᱜ ᱵᱷᱤᱰᱤᱭᱳ ᱨᱮ ᱱᱟᱜ ᱧᱮᱞ ᱦᱚᱪᱚ ᱵᱚᱱᱟ᱾ ᱛᱮᱦᱮᱧ ᱫᱚ ᱠᱷᱟᱹᱞᱤ ᱮᱱᱮᱡ ᱜᱮ, ᱮᱱᱮᱡ ᱟᱨ ᱥᱮᱨᱮᱧ ᱠᱚᱜᱮ ᱦᱩᱭᱱᱟ ᱱᱟᱜ᱾ ᱟᱨ ᱥᱯᱳᱨᱴ ᱫᱚ ᱜᱟᱯᱟ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ᱾ ᱴᱷᱤᱠ ᱜᱮᱭᱟ, ᱢᱟ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱴᱷᱤᱠ ᱜᱮᱭᱟ, ᱵᱟᱭ ᱵᱟᱭ᱾